ᱟᱯᱮ ᱠᱷᱟᱨᱟᱯ ᱯᱮ ᱢᱚᱱᱮ ᱠᱮᱫ, ᱵᱟᱥ ᱯᱮ ᱢᱚᱱᱮ ᱠᱮᱫᱤᱧ, ᱤᱧᱟᱹᱜ ᱞᱟᱭᱤᱯᱷ ᱨᱮ ᱚᱠᱟ ᱜᱷᱚᱴᱟᱣ ᱟᱠᱟᱱᱟ, ᱚᱱᱟ ᱠᱷᱟᱹᱛᱤᱨ ᱜᱮ ᱦᱩᱭ ᱠᱟᱱᱟ᱾ ᱟᱨ ᱪᱮᱫ ᱱᱮᱛᱟᱨ ᱢᱟ ᱢᱟᱱᱮ ᱯᱨᱚᱛᱷᱚᱢ ᱫᱚ ᱟᱹᱰᱤ ᱜᱮ ᱰᱩᱨᱩᱢᱤᱧ ᱛᱟᱦᱮᱸ ᱞᱮᱱᱛᱮ ᱡᱷᱚᱛᱚ ᱦᱚᱲᱟᱜ ᱪᱟᱯ ᱵᱟᱝ ᱛᱟᱦᱮᱸᱜᱼᱟ᱾ ᱱᱤᱛᱚᱜ ᱫᱚ ᱡᱮᱦᱮᱛᱩᱧ ᱥᱚᱝᱥᱟᱨ ᱟᱠᱟᱫ, ᱥᱚᱝᱥᱟᱨ ᱨᱮᱱᱟᱜ ᱢᱤᱫᱴᱮᱱ ᱪᱟᱯ ᱦᱮᱱᱟᱜ ᱛᱤᱧᱟᱹ᱾ ᱟᱨ ᱯᱚᱨᱚᱵᱚᱨᱛᱤ ᱠᱟᱞ ᱨᱮ ᱟᱹᱰᱤ ᱫᱤᱱ ᱨᱮᱜᱮ ᱱᱤᱭᱟᱹ ᱞᱟᱹᱭ ᱦᱩᱭ ᱞᱮᱱᱟ, ᱢᱟᱱᱮ ᱟᱵᱨᱟ ᱨᱮᱦᱚᱸ ᱞᱟᱹᱭ ᱟᱹᱫᱤᱧᱟ, ᱢᱟᱱᱮ ᱰᱟᱺᱜᱩᱣᱟᱹ ᱨᱤᱧ ᱛᱟᱦᱮᱸ ᱞᱮᱱᱟ ᱩᱱ ᱨᱮᱦᱚᱸ ᱞᱟᱹᱭ ᱟᱹᱫᱤᱧ ᱛᱟᱦᱮᱸᱫ᱾ ᱟᱨ ᱠᱟᱛᱷᱟ ᱵᱟᱛᱨᱟ ᱦᱩᱭ ᱞᱮᱱᱟ᱾ ᱟᱨ ᱩᱱ ᱯᱚᱨᱤᱧ ᱡᱟᱶᱟᱭᱮᱱᱟ, ᱡᱟᱶᱟᱭ ᱠᱟᱛᱮ ᱨᱮᱦᱚᱸ ᱠᱟᱛᱷᱟ ᱵᱟᱛᱨᱟ ᱡᱮᱦᱮᱛᱩ ᱯᱩᱭᱞᱩ ᱨᱮ ᱥᱟᱱᱟᱢ ᱠᱚ ᱡᱚᱦᱟᱨ᱾ ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱛᱮᱦᱮᱧᱟᱜ ᱯᱩᱭᱞᱩ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ, ᱱᱤᱛ ᱧᱮᱞᱚᱜ ᱠᱟᱱᱟ ᱥᱟᱱᱛᱟᱞᱤ ᱭᱩᱴᱤᱭᱩᱵ ᱠᱚᱢᱭᱩᱱᱤᱴᱤ ᱨᱮ ᱢᱤᱫᱴᱟᱝ ᱵᱷᱤᱰᱤᱭᱳ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ᱾ ᱢᱮᱱᱠᱷᱟᱱ ᱱᱚᱣᱟ ᱵᱷᱤᱰᱤᱭᱳ ᱚᱠᱟ ᱨᱮᱱᱟᱜ ᱠᱟᱱᱟ, ᱚᱠᱟ ᱨᱮᱱᱟᱜ ᱵᱟᱝ ᱠᱟᱱᱟ, ᱱᱚᱣᱟ ᱠᱚ ᱤᱫᱤ ᱠᱟᱛᱮ ᱰᱤᱴᱮᱞᱥ ᱡᱟᱦᱟᱸ ᱞᱮᱠᱟᱱᱟᱜ ᱵᱟᱝ ᱵᱟᱲᱟᱭ ᱟᱠᱟᱱᱟ᱾ ᱡᱟᱦᱟᱸ ᱨᱮᱫᱚ ᱵᱚᱱ ᱧᱮᱞ ᱫᱟᱲᱮᱭᱟᱜ ᱠᱟᱱᱟ ᱡᱮ ᱢᱤᱫᱴᱟᱝ ᱵᱟᱹᱦᱩ ᱠᱩᱲᱤ ᱫᱚᱢᱮ ᱡᱟᱹᱥᱛᱤ ᱠᱚ ᱛᱷᱤᱭᱟᱹᱭ ᱠᱟᱱᱟ ᱥᱮ ᱫᱚᱢᱮ ᱡᱟᱹᱥᱛᱤ ᱠᱚ ᱫᱟᱞᱮ ᱠᱟᱱᱟ ᱠᱚ᱾ ᱱᱚᱜᱼᱚ ᱱᱚᱝᱠᱟᱱᱟᱜ ᱵᱷᱤᱰᱤᱭᱳ ᱪᱤᱛᱟᱹᱨ ᱡᱟᱦᱟᱸ ᱱᱤᱛ ᱵᱚᱱ ᱧᱮᱞ ᱫᱟᱲᱮᱭᱟᱜ ᱠᱟᱱᱟ, ᱡᱟᱦᱟᱸ ᱞᱮᱠᱟ ᱫᱚ ᱥᱳᱥᱟᱞ ᱢᱤᱰᱤᱭᱟ ᱯᱞᱟᱴᱯᱷᱚᱨᱢ ᱠᱷᱚᱱᱟᱜ ᱜᱮ ᱵᱟᱲᱟᱭᱚᱜ ᱠᱟᱱᱟ ᱡᱮ ᱱᱩᱭ ᱡᱟᱦᱟᱸᱭ ᱵᱟᱹᱦᱩ ᱠᱩᱲᱤ ᱠᱟᱱᱟᱭ, ᱱᱩᱭ ᱫᱚ ᱢᱤᱫᱴᱟᱝ ᱢᱮᱞᱟ ᱥᱮ ᱯᱟᱛᱟ ᱛᱮ ᱪᱟᱞᱟᱣ ᱞᱮᱱ ᱛᱟᱦᱮᱸᱱᱟ, ᱢᱮᱱᱠᱷᱟᱱ ᱚᱲᱟᱜ ᱨᱮ ᱵᱟᱝ ᱞᱟᱹᱭ ᱦᱚᱴᱚ ᱠᱟᱛᱮᱫ, ᱟᱡᱤᱡ ᱡᱟᱶᱟᱭ ᱵᱟᱝ ᱞᱟᱹᱭ ᱦᱚᱴᱚ ᱠᱟᱛᱮᱫ ᱮ ᱥᱮᱱ ᱟᱠᱟᱱᱟᱭ ᱟᱨ ᱥᱤᱸᱫᱩᱨ ᱦᱚᱸ ᱵᱟᱭ ᱦᱚᱨᱚᱜ ᱟᱠᱟᱫᱟᱭ, ᱡᱟᱦᱟᱸ ᱞᱮᱠᱟ ᱫᱚ ᱚᱱᱟ ᱵᱷᱤᱰᱤᱭᱳ ᱠᱷᱚᱱᱟᱜ ᱵᱟᱲᱟᱭᱚᱜ ᱠᱟᱱᱟ᱾ ᱚᱱᱟ ᱥᱟᱶᱛᱮ ᱱᱚᱣᱟ ᱦᱚᱸ ᱵᱟᱲᱟᱭᱚᱜ ᱠᱟᱱᱟ ᱡᱮ ᱮᱴᱟᱜ ᱠᱚᱲᱟ ᱜᱤᱫᱽᱨᱟᱹ ᱥᱟᱞᱟᱜ ᱥᱟᱹᱜᱟᱹᱭ ᱛᱟᱭ ᱛᱟᱦᱮᱸ ᱠᱟᱱᱟ, ᱮᱴᱟᱜ ᱠᱚᱲᱟ ᱜᱤᱫᱽᱨᱟᱹ ᱥᱟᱞᱟᱜ ᱢᱤᱫᱴᱟᱝ ᱫᱟᱬᱟ ᱵᱟᱲᱟᱭᱮᱫ ᱛᱟᱦᱮᱸᱫ ᱥᱮ ᱩᱱᱤ ᱥᱟᱞᱟᱜ ᱮ ᱪᱟᱞᱟᱣ ᱞᱮᱱᱟᱭ, ᱱᱚᱝᱠᱟᱱᱟᱜ ᱠᱟᱛᱷᱟ ᱵᱟᱲᱟᱭᱚᱜ ᱠᱟᱱᱟ᱾ ᱢᱮᱱᱠᱷᱟᱱ ᱰᱤᱴᱮᱞᱥ ᱵᱷᱟᱵᱽᱛᱮ ᱡᱟᱦᱟᱸ ᱞᱮᱠᱟᱱᱟᱜ ᱵᱟᱝ ᱵᱟᱲᱟᱭ ᱠᱟᱱᱟ, ᱚᱠᱟ ᱨᱮᱱᱟᱜ ᱠᱟᱱᱟ, ᱪᱮᱫ ᱠᱟᱱᱟ, ᱱᱚᱣᱟ ᱤᱫᱤ ᱠᱟᱛᱮ ᱡᱟᱦᱟᱱᱟᱜ ᱵᱟᱝ ᱵᱟᱲᱟᱭ ᱠᱟᱱᱟ ᱵᱩᱴᱟᱹ ᱠᱟᱛᱷᱟ᱾ ᱛᱟᱭᱚᱢ ᱫᱟᱨᱟᱢ ᱡᱩᱫᱤ ᱱᱚᱣᱟ ᱠᱚ ᱤᱫᱤ ᱠᱟᱛᱮ ᱡᱟᱦᱟᱸ ᱞᱮᱠᱟᱱᱟᱜ ᱟᱯᱰᱮᱴ ᱦᱤᱡᱩᱜ ᱠᱷᱟᱱ ᱚᱵᱚᱥᱥᱳᱭ ᱵᱟᱲᱟᱭ ᱦᱚᱪᱚ ᱵᱚᱱᱟ᱾ ᱢᱮᱱᱠᱷᱟᱱ ᱚᱱᱟ ᱵᱷᱤᱰᱤᱭᱳᱧ ᱫᱮᱠᱷᱟᱣ ᱟᱵᱚᱱ ᱜᱮ, ᱡᱟᱦᱟᱸ ᱵᱷᱤᱰᱤᱭᱳ ᱱᱤᱛ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ᱾ ᱪᱟᱞᱟᱜ ᱯᱮ, ᱪᱟᱞᱟᱜ ᱯᱮ, ᱪᱟᱞᱟᱜ ᱯᱮ᱾ ᱠᱩᱞᱤ ᱠᱟᱱᱟᱞᱮ ᱚᱠᱟᱨᱮ ᱠᱟᱱᱟ ᱯᱮ? ᱪᱚᱞᱚ, ᱟᱨ ᱪᱚᱞᱚ, ᱟᱨ᱾ ᱟᱫᱚ ᱟᱞᱚᱯᱮ ᱫᱟᱞᱮᱭᱟ ᱮᱱᱛᱮ᱾ ᱵᱟ, ᱚᱱᱟ ᱜᱮ᱾ ᱚᱱᱟ ᱵᱩᱞᱩᱝ ᱥᱟᱵᱩᱱ ᱫᱚ ᱵᱟᱝ᱾ ᱱᱚᱣᱟ ᱢᱟᱱᱮ ᱡᱟᱭᱜᱟ᱾ ᱮᱢ ᱛᱮᱞᱟ ᱤᱱᱟᱹ ᱫᱚ ᱞᱮᱛᱟᱲ ᱜᱮ᱾ ᱩᱱᱟᱹᱜ ᱮᱢ ᱱᱟᱪᱟᱣ ᱠᱤᱫᱤᱧᱟ ᱤᱧ᱾ ᱦᱮᱞᱳ᱾ ᱦᱮᱸ, ᱱᱚᱰᱮ ᱢᱮᱱᱟᱜ ᱞᱮ, ᱩᱥᱟᱹᱨᱟ ᱦᱤᱡᱩᱜᱼᱟ᱾ ᱟᱪᱪᱷᱟ᱾ ᱚᱱᱟ ᱞᱟᱹᱜᱤᱫ ᱵᱟᱢ ᱵᱟᱹᱜᱤ ᱫᱟᱲᱮᱭᱟᱹᱧ ᱠᱟᱱᱟ ᱛᱚ? ᱚᱠᱟᱨᱮ? ᱦᱮᱸ? ᱮᱱᱟᱝ ᱠᱷᱚᱱ ᱵᱟᱝ ᱦᱩᱭᱩᱜ ᱠᱟᱱᱟ, ᱵᱟᱹᱧ ᱧᱮᱞ ᱞᱮᱫ ᱢᱮᱭᱟ? ᱪᱮᱞᱮ ᱦᱩᱛᱩ ᱥᱮᱛᱟᱜ ᱠᱮᱫᱟ? ᱵᱟᱹᱧ ᱧᱮᱞ ᱞᱮᱫ ᱢᱮᱭᱟ, ᱵᱟᱝ, ᱵᱟᱝ, ᱵᱟᱝ᱾ ᱪᱮᱞᱮ ᱦᱩᱛᱩ ᱥᱮᱛᱟᱜ ᱠᱮᱫᱟ? ᱚᱠᱟᱨᱮ? ᱵᱟᱝ, ᱱᱚᱰᱮ᱾ ᱦᱮᱸ? ᱴᱮᱞᱚ ᱨᱮ ᱢᱮᱱᱟᱢᱟ? ᱯᱟᱲᱦᱟᱜ ᱵᱟᱢ ᱵᱟᱲᱟᱭᱟ, ᱨᱳᱜᱟ ᱱᱩᱠᱩ᱾ ᱦᱮᱸ, ᱢᱟ ᱦᱤᱡᱩᱜ ᱛᱟᱞᱟᱝ ᱢᱮ, ᱦᱤᱡᱩᱜ ᱛᱟᱞᱟᱝ ᱢᱮ᱾ ᱟᱹᱜᱩᱭ ᱢᱮ ᱜᱟᱹᱰᱤ ᱩᱥᱟᱹᱨᱟ᱾ ᱥᱤᱸᱫᱩᱨ ᱚᱠᱟᱨᱮ ᱛᱟᱦᱮᱸ ᱠᱟᱱᱟ? ᱦᱮᱸ, ᱟᱢ ᱫᱚ ᱟᱹᱜᱩ ᱜᱚᱫ ᱢᱮ ᱮᱱᱛᱮ᱾ ᱵᱤᱱᱟᱹ ᱥᱩᱱ ᱛᱮᱧ ᱤᱫᱤ ᱞᱮᱫ ᱢᱮᱭᱟ, ᱟᱨ ᱚᱠᱟ ᱥᱮᱫ? ᱟᱨᱮ ᱟᱵᱩ᱾ ᱢᱟ, ᱱᱚᱜᱼᱚ ᱱᱚᱝᱠᱟ᱾ ᱱᱚᱝᱠᱟ ᱜᱮ ᱟᱯᱮ ᱧᱮᱞ ᱴᱷᱤᱠᱟ ᱯᱮ᱾ ᱴᱷᱤᱠ᱾ ᱱᱩᱭ ᱫᱚ ᱟᱯᱮ ᱡᱟᱦᱟᱸᱭ ᱯᱮ, ᱟᱞᱚᱯᱮ ᱛᱟᱦᱮᱱᱟ᱾ ᱟᱯᱮ ᱵᱟᱹᱨᱭᱟᱹᱛ ᱠᱚᱲᱟ, ᱱᱩᱭ ᱫᱚᱞᱮ ᱡᱤᱢᱟᱹᱣᱟᱜ ᱯᱮᱭᱟ᱾ ᱦᱮᱸ, ᱢᱟ ᱛᱟᱦᱮᱸ ᱟᱞᱮ᱾ ᱱᱚᱜᱼᱚ ᱱᱚᱝᱠᱟ ᱡᱟᱶᱟᱭ ᱠᱟᱛᱮ ᱟᱞᱚᱯᱮ ᱛᱟᱦᱮᱱᱟ᱾ ᱦᱮᱸ, ᱱᱚᱜᱼᱚ ᱱᱚᱝᱠᱟ ᱜᱮ᱾ ᱟᱨ ᱢᱮᱞᱟ ᱨᱮ ᱠᱩᱲᱤ ᱠᱚᱲᱟ ᱛᱮ᱾ ᱫᱟᱫᱟᱜᱤᱨᱤ᱾ ᱢᱚᱸᱰᱷᱟᱭ ᱯᱮ ᱟᱯᱮ ᱫᱚ᱾ ᱦᱟᱸᱰᱮ YouTube ᱨᱮᱧ ᱟᱯᱞᱳᱰᱟ ᱦᱟᱸᱜ, ᱭᱟ᱾ ᱵᱟᱹᱧ ᱧᱮᱞ ᱧᱚᱜ ᱠᱟᱜ ᱞᱮᱜᱮ᱾ ᱤᱫᱤᱭᱮᱢ, ᱤᱫᱤᱭᱮᱢ, ᱤᱧ ᱡᱤᱢᱟᱹᱣᱟᱜ ᱢᱮᱭᱟ᱾ ᱤᱫᱤᱭᱮᱢ ᱟᱢ ᱫᱚ᱾ ᱟᱢ ᱨᱮᱱ ᱠᱟᱱᱟ᱾ ᱟᱢ ᱥᱤᱸᱫᱩᱨ ᱠᱟᱫᱮ ᱟᱢ ᱨᱮᱱ ᱦᱚᱲ ᱠᱟᱱᱟᱭ᱾ ᱥᱤᱸᱫᱩᱨ ᱦᱚᱸ ᱵᱟᱹᱱᱩᱜ ᱛᱟᱭᱟ, ᱰᱟᱺᱜᱩᱣᱟᱹ ᱠᱩᱲᱤ ᱠᱟᱱᱟᱭ᱾ ᱧᱮᱞ ᱢᱮ ᱪᱮᱫ ᱞᱮᱠᱟ ᱠᱮᱫᱟ᱾ ᱛᱮᱞᱚ ᱢᱮᱨᱟᱧ ᱢᱟᱱᱟ ᱠᱮᱫᱟ, ᱪᱮᱫᱟᱜ ᱵᱟᱢ ᱥᱤᱸᱫᱩᱨ ᱞᱮᱱᱟ? ᱤᱧ ᱰᱟᱺᱜᱩᱣᱟᱹ ᱠᱩᱲᱤ ᱠᱟᱹᱱᱟᱹᱧ᱾ ᱟᱨ ᱢᱮᱱᱛᱮ ᱦᱟᱱᱢᱟᱨᱤ ᱢᱮᱞᱟ ᱵᱟᱹᱧ ᱪᱟᱞᱟᱜᱼᱟ, ᱛᱤᱦᱤᱧ ᱫᱚ ᱪᱮᱫ ᱞᱮᱠᱟᱭ ᱫᱟᱹᱲ ᱟᱹᱜᱩ ᱠᱟᱫᱟ ᱥᱮᱛᱟ ᱵᱚᱦᱚᱜ ᱵᱩᱭᱟᱹ᱾ ᱜᱟᱹᱰᱤ ᱠᱚ ᱟᱹᱜᱩ ᱠᱟᱜ ᱨᱮᱜᱮ ᱪᱤᱠᱟᱹ ᱪᱟᱞᱟᱜ ᱟᱞᱮ? ᱵᱟᱵᱟ ᱵᱩᱲᱦᱤ ᱯᱟᱲᱟ ᱨᱮ᱾ ᱠᱩᱲᱤᱢ ᱞᱟᱹᱭᱟᱹᱜ ᱠᱟᱱᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ, ᱡᱟᱦᱟᱸ ᱫᱚ 2024 ᱨᱤᱱᱤᱡ ᱢᱳᱥᱴ ᱣᱟᱱᱴᱮᱰ ᱱᱚᱢᱵᱚᱨ 1 ᱪᱷᱟᱯᱨᱤ, ᱡᱟᱦᱟᱸ ᱫᱚ ᱟᱹᱰᱤ ᱦᱚᱲ ᱜᱮᱵᱚᱱ ᱴᱷᱤᱠᱟᱹᱭᱮᱭᱟ, ᱪᱮᱫᱟᱜ ᱥᱮ ᱱᱤᱛ ᱡᱟᱦᱟᱸ ᱞᱮᱠᱟ ᱫᱚ ᱵᱷᱤᱰᱤᱭᱳ ᱠᱚ ᱵᱟᱝ ᱦᱤᱡᱩᱜ ᱠᱟᱱ ᱛᱟᱭᱟ, ᱢᱮᱱᱠᱷᱟᱱ ᱞᱟᱦᱟᱛᱮ ᱟᱹᱰᱤ ᱜᱟᱱ ᱵᱷᱤᱰᱤᱭᱳ ᱫᱚᱢᱮ ᱦᱤᱡᱩᱜ ᱛᱟᱭ ᱛᱟᱦᱮᱸᱫ, ᱡᱟᱦᱟᱸ ᱫᱚ ᱯᱩᱸᱜᱤ ᱧᱩ ᱠᱟᱛᱮ ᱫᱚᱢᱮ ᱡᱟᱹᱥᱛᱤ ᱵᱷᱟᱭᱨᱟᱞ ᱟᱠᱟᱱᱟᱭ, ᱡᱟᱦᱟᱸ ᱫᱚ ᱟᱹᱰᱤ ᱦᱚᱲ ᱜᱮᱯᱮ ᱴᱷᱤᱠᱟᱹᱭᱮᱭᱟ, ᱚᱠᱚᱭ ᱵᱟᱝ ᱯᱮ ᱴᱷᱤᱠᱟᱹᱭᱮᱭᱟ, ᱡᱮ ᱡᱟᱦᱟᱸᱭ ᱫᱚ ᱥᱳᱥᱟᱞ ᱢᱤᱰᱤᱭᱟ ᱨᱮ ᱢᱮᱱᱟᱜ ᱠᱚᱣᱟ ᱩᱱᱠᱩ ᱫᱚ ᱡᱟᱹᱥᱛᱤ ᱠᱷᱚᱱᱟᱜ ᱡᱟᱹᱥᱛᱤ ᱦᱚᱲ ᱠᱚ ᱴᱷᱤᱠᱟᱹᱭ ᱜᱮᱭᱟ, ᱵᱤᱥᱮᱥ ᱠᱚᱨᱮ ᱰᱟᱵᱩᱝ ᱠᱚᱲᱟ ᱠᱩᱲᱤ ᱠᱚ᱾ ᱢᱮᱱᱠᱷᱟᱱ ᱱᱤᱛ ᱧᱮᱞᱚᱜ ᱠᱟᱱᱟ ᱡᱟᱦᱟᱸ ᱞᱮᱠᱟ ᱫᱚ ᱟᱡ ᱢᱤᱫᱴᱟᱝ ᱥᱮᱨᱮᱧ ᱮ ᱟᱹᱜᱩᱭ ᱞᱟᱹᱜᱤᱫ ᱢᱮᱱᱛᱮ ᱴᱳᱴᱳ ᱵᱟᱞᱤ ᱠᱩᱲᱤ, ᱢᱮᱱᱠᱷᱟᱱ ᱚᱱᱟ ᱥᱮᱨᱮᱧ ᱨᱮᱱᱟᱜ ᱟᱯᱰᱮᱴ ᱜᱮ ᱮᱢ ᱮᱫᱟᱭ, ᱡᱟᱦᱟᱸ ᱨᱮᱫᱚ ᱟᱡ ᱫᱚ ᱱᱤᱛ ᱚᱲᱟᱜ ᱥᱚᱝᱥᱟᱨ ᱟᱠᱟᱫᱟᱭ ᱥᱮ ᱥᱚᱝᱥᱟᱨ ᱮ ᱛᱮᱭᱟᱨ ᱟᱠᱟᱫᱟᱭ, ᱚᱱᱟ ᱠᱷᱟᱹᱛᱤᱨ ᱞᱚᱜᱚᱱ ᱥᱟᱺᱦᱤᱡ ᱚᱱᱟ ᱵᱷᱤᱰᱤᱭᱳ ᱵᱟᱝ ᱮ ᱟᱹᱜᱩ ᱫᱟᱲᱮᱭᱟᱜ ᱠᱟᱱᱟᱭ᱾ ᱛᱚ ᱪᱮᱫ ᱮ ᱞᱟᱹᱭ ᱮᱫᱟᱭ, ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱛᱚ ᱡᱚᱦᱟᱨ ᱜᱮ᱾ ᱪᱮᱫᱠᱟ ᱦᱮᱱᱟᱜ ᱯᱮ ᱵᱟᱹᱱᱩᱜ ᱯᱮᱭᱟ ᱵᱟᱹᱧ ᱵᱟᱲᱟᱭᱟ, ᱠᱤᱱᱛᱩ ᱫᱟᱜ ᱡᱟᱹᱯᱩᱫ ᱠᱷᱟᱹᱛᱤᱨ ᱵᱚᱱᱫᱚ ᱦᱟᱛᱟᱲ ᱞᱮᱫᱟᱞᱮ ᱥᱩᱴᱤᱝ, ᱚᱱᱟ ᱥᱩᱴᱤᱝ ᱴᱟᱜ ᱟᱨᱚᱞᱮ ᱮᱛᱚᱦᱚᱵ ᱨᱩᱣᱟᱹᱲ ᱟᱠᱟᱫᱟ ᱚᱱᱟ ᱥᱩᱴᱤᱝ᱾ ᱦᱩᱭᱩᱜ ᱠᱟᱱᱟ ᱤᱧᱟᱹᱜ ᱜᱮ ᱯᱨᱚᱵᱞᱮᱢ ᱛᱟᱦᱮᱸᱜᱼᱟ, ᱢᱟᱱᱮ ᱥᱩᱠᱩᱢᱟᱨ ᱫᱟ ᱫᱚ ᱯᱨᱚᱵᱞᱮᱢ ᱵᱟᱝ ᱛᱟᱦᱮᱸᱜᱼᱟ, ᱤᱧᱟᱹᱜ ᱜᱮ ᱯᱨᱚᱵᱞᱮᱢ ᱛᱟᱦᱮᱸ ᱞᱮᱱᱛᱮ ᱱᱤᱱ ᱜᱷᱟᱹᱲᱤᱡ ᱞᱮ ᱟᱴᱠᱟᱣ ᱫᱚᱦᱚ ᱞᱮᱫᱟ᱾ ᱟᱨ ᱱᱤᱭᱟᱹᱴᱟᱜ ᱫᱚᱞᱮ ᱮᱛᱚᱦᱚᱵ ᱨᱩᱣᱟᱹᱲ ᱞᱟᱹᱜᱤᱫ, ᱢᱟᱱᱮ 17 ᱛᱟᱹᱨᱤᱠᱷ ᱵᱷᱤᱛᱤᱨ ᱧᱚᱜ ᱨᱮᱜᱮ᱾ ᱟᱨ ᱡᱷᱚᱛᱚ ᱦᱚᱲ ᱯᱮ ᱠᱚᱢᱮᱱᱴ ᱟᱠᱟᱫᱼᱟ ᱵᱟ ᱯᱷᱮᱠ ᱟᱠᱟᱫ ᱯᱮ, ᱱᱤᱭᱟᱹ ᱦᱚᱸᱧ ᱵᱟᱲᱟᱭ ᱜᱮᱭᱟ᱾ ᱟᱨ ᱪᱮᱫ ᱥᱮᱨᱮᱧ ᱠᱟᱱᱟ ᱚᱱᱟ ᱦᱚᱸᱧ ᱞᱟᱹᱭ ᱟᱯᱮ ᱠᱟᱱᱟ᱾ ᱦᱟᱱᱟ ᱫᱷᱟᱣ ᱦᱚᱸᱧ ᱞᱟᱹᱭ ᱟᱠᱟᱫᱼᱟ, ᱱᱤᱭᱟᱹ ᱫᱷᱟᱣ ᱦᱚᱸᱧ ᱞᱟᱹᱭᱮᱫᱼᱟ, ᱴᱳᱴᱳ ᱵᱟᱞᱤ ᱠᱩᱲᱤ, ᱴᱳᱴᱳ ᱵᱟᱞᱤ ᱠᱩᱲᱤ᱾ ᱟᱯᱮ ᱠᱷᱟᱨᱟᱯ ᱯᱮ ᱢᱚᱱᱮ ᱠᱮᱫ, ᱵᱟᱥ ᱯᱮ ᱢᱚᱱᱮ ᱠᱮᱫᱤᱧ, ᱤᱧᱟᱹᱜ ᱞᱟᱭᱤᱯᱷ ᱨᱮ ᱚᱠᱟ ᱜᱷᱚᱴᱟᱣ ᱟᱠᱟᱱᱟ ᱚᱱᱟ ᱠᱷᱟᱹᱛᱤᱨ ᱜᱮ ᱥᱮᱨᱮᱧᱴᱟᱜ ᱫᱚ ᱦᱩᱭ ᱠᱟᱱᱟ᱾ ᱟᱨ ᱪᱮᱫ ᱠᱷᱟᱹᱛᱤᱨ ᱤᱧ ᱤᱭᱟᱹ ᱠᱮᱜᱼᱟ ᱚᱱᱟ ᱫᱚ ᱯᱚᱨᱚᱵᱚᱨᱛᱤ ᱵᱞᱚᱜ ᱨᱤᱧ ᱮᱢᱟ, ᱞᱟᱹᱭ ᱠᱟᱹᱫᱟᱹᱧ ᱤᱱᱟᱹ ᱫᱷᱟᱣ ᱠᱟᱛᱮ, ᱚᱱᱟ ᱞᱟᱹᱜᱤᱫ ᱯᱮ ᱣᱮᱴ ᱟᱠᱟᱫᱼᱟ, ᱚᱱᱟ ᱫᱚᱧ ᱵᱟᱲᱟᱭᱟ ᱵᱷᱟᱹᱜᱤ ᱴᱷᱤᱠ᱾ ᱟᱨ ᱱᱤᱭᱟᱹᱜᱤᱧ ᱞᱟᱹᱭᱟ, ᱟᱨ ᱪᱮᱫ ᱤᱧ ᱞᱟᱹᱭᱟ, ᱡᱚᱛᱚ ᱜᱮᱛᱚ ᱧᱮᱞᱮᱫᱼᱟ ᱯᱮ, ᱦᱟᱱᱟ ᱫᱷᱟᱣ ᱮᱢ ᱵᱟᱹᱧ ᱫᱟᱲᱮ ᱠᱟᱫ ᱛᱮ ᱤᱧᱟᱹᱜ ᱜᱮ ᱱᱮᱛᱟᱨ ᱢᱟ ᱢᱟᱱᱮ ᱯᱨᱚᱛᱷᱚᱢ ᱫᱚ ᱟᱹᱰᱤ ᱜᱮ ᱰᱩᱵᱟᱹᱧ ᱛᱟᱦᱮᱸ ᱞᱮᱱᱛᱮ ᱡᱷᱚᱛᱚ ᱦᱚᱲᱟᱜ ᱪᱟᱯ ᱵᱟᱝ ᱛᱟᱦᱮᱸᱜᱼᱟ᱾ ᱱᱤᱛᱚᱜ ᱫᱚ ᱡᱮᱦᱮᱛᱩᱧ ᱥᱚᱝᱥᱟᱨ ᱟᱠᱟᱫ, ᱥᱚᱝᱥᱟᱨ ᱨᱮᱱᱟᱜ ᱢᱤᱫᱴᱮᱱ ᱪᱟᱯ ᱦᱮᱱᱟᱜ ᱛᱤᱧᱟᱹ᱾ ᱟᱨ ᱯᱚᱨᱚᱵᱚᱨᱛᱤ ᱠᱟᱞ ᱨᱮ ᱟᱹᱰᱤ ᱫᱤᱱ ᱨᱮᱜᱮ ᱱᱤᱭᱟᱹ ᱞᱟᱹᱭ ᱦᱩᱭ ᱞᱮᱱᱟ, ᱢᱟᱱᱮ ᱟᱵᱲᱟ ᱨᱮᱦᱚᱸ ᱞᱟᱹᱭ ᱟᱹᱫᱤᱧᱟ, ᱢᱟᱱᱮ ᱰᱟᱺᱜᱩᱣᱟᱹ ᱨᱤᱧ ᱛᱟᱦᱮᱸ ᱞᱮᱱᱟ ᱩᱱ ᱨᱮᱦᱚᱸ ᱞᱟᱹᱭ ᱟᱹᱫᱤᱧ ᱛᱟᱦᱮᱸᱫ᱾ ᱟᱨ ᱠᱟᱛᱷᱟ ᱵᱟᱛᱨᱟ ᱦᱩᱭ ᱞᱮᱱᱟ᱾ ᱟᱨ ᱩᱱ ᱯᱚᱨᱤᱧ ᱡᱟᱶᱟᱭᱮᱱᱟ, ᱡᱟᱶᱟᱭ ᱠᱟᱛᱮ ᱨᱮᱦᱚᱸ ᱠᱟᱛᱷᱟ ᱵᱟᱛᱨᱟ, ᱡᱮᱦᱮᱛᱩ ᱚᱱᱟᱧ ᱦᱟᱛᱟᱣ ᱟᱠᱟᱫᱼᱟ ᱨᱤᱞᱮᱥᱚᱱ, ᱟᱫᱚ ᱢᱟᱱᱮ ᱚᱱᱟᱴᱟᱜ ᱫᱚ ᱠᱚᱲᱟ ᱛᱮᱜᱮ ᱦᱩᱭᱩᱜ ᱛᱤᱧᱟᱹ ᱥᱮ, ᱡᱮᱦᱮᱛᱩᱧ ᱦᱟᱛᱟᱣ ᱟᱠᱟᱫᱼᱟ, ᱮᱴᱟᱜ ᱦᱚᱲ ᱢᱟ ᱵᱟᱠᱚ ᱦᱟᱛᱟᱣᱟ, ᱡᱮᱦᱮᱛᱩ ᱵᱞᱚᱜ ᱴᱚᱞᱚᱜ ᱮ ᱟᱲᱟᱜ ᱟᱠᱟᱫ ᱛᱤᱧᱟᱹ ᱡᱟᱶᱟᱭ ᱟᱲᱟᱜ ᱢᱟᱲᱟᱝ ᱨᱮᱦᱚᱸ ᱡᱟᱶᱟᱭ ᱯᱚᱨ ᱨᱮᱦᱚᱸ, ᱡᱮᱦᱮᱛᱩ ᱤᱧ ᱜᱮ ᱦᱟᱛᱟᱣ ᱦᱩᱭᱩᱜ ᱛᱤᱧᱟᱹ ᱚᱱᱟ ᱫᱚ᱾ ᱟᱨ ᱨᱤᱠᱩᱭᱮᱥᱴ ᱠᱟᱛᱮ ᱠᱚ ᱞᱟᱹᱭ ᱠᱟᱣᱫᱤᱧᱟ ᱢᱤᱫᱴᱟᱝ ᱛᱮ᱾ ᱟᱨ ᱯᱚᱨᱚᱵᱚᱨᱛᱤ ᱠᱟᱞ ᱨᱮ ᱢᱟᱱᱮ ᱱᱚᱝᱠᱟᱱ ᱵᱷᱤᱰᱤᱭᱳ ᱠᱚ ᱧᱮᱞ ᱛᱟᱭᱚᱢ ᱤᱧ ᱵᱷᱟᱵᱟᱣ ᱜᱮ ᱵᱟᱹᱧ ᱫᱟᱲᱮᱭᱟᱜ ᱠᱟᱱ ᱛᱟᱦᱮᱱᱟ ᱡᱮ ᱡᱟᱦᱟᱸᱭ ᱡᱮ ᱯᱩᱸᱜᱤ ᱧᱩ ᱠᱟᱛᱮᱫ ᱵᱷᱟᱭᱨᱟᱞ ᱠᱚ ᱫᱟᱲᱮᱭᱟᱜᱼᱟ ᱥᱮ ᱯᱩᱸᱜᱤ ᱧᱩ ᱠᱟᱛᱮᱫ ᱜᱮ ᱥᱮᱞᱤᱵᱨᱤᱴᱤ ᱠᱚ ᱛᱮᱭᱟᱨ ᱫᱟᱲᱮᱭᱟᱜᱼᱟ ᱢᱮᱱᱛᱮ ᱤᱧᱟᱹᱜ ᱠᱳᱱᱳ ᱟᱭᱰᱤᱭᱟ ᱵᱟᱝ ᱛᱟᱦᱮᱸ ᱠᱟᱱᱟ᱾ ᱢᱮᱱᱠᱷᱟᱱ ᱱᱤᱛ ᱵᱟᱲᱟᱭᱚᱜ ᱠᱟᱱᱟ ᱡᱮ ᱴᱮᱞᱮᱱᱴ ᱵᱟᱝ ᱛᱟᱦᱮᱱ ᱨᱮᱦᱚᱸ ᱯᱩᱸᱜᱤ ᱧᱩ ᱠᱟᱛᱮᱫ ᱦᱚᱸ ᱵᱷᱟᱭᱨᱟᱞ ᱮᱢ ᱫᱟᱲᱮᱭᱟᱜᱼᱟ ᱥᱮ ᱯᱩᱸᱜᱤ ᱧᱩ ᱠᱟᱛᱮᱫ ᱦᱚᱸ ᱢᱤᱫᱴᱟᱝ ᱥᱮᱞᱤᱵᱨᱤᱴᱤᱢ ᱛᱮᱭᱟᱨ ᱫᱟᱲᱮᱭᱟᱜᱼᱟ᱾ ᱚᱱᱟ ᱠᱷᱟᱹᱛᱤᱨ ᱛᱮ ᱪᱚᱞᱚ ᱮᱱᱠᱷᱟᱱ ᱱᱚᱣᱟ ᱵᱷᱤᱰᱤᱭᱳ ᱠᱚᱫᱚ ᱵᱚᱱᱫᱚ ᱠᱟᱜ ᱛᱟᱵᱚᱱ ᱯᱮ, ᱤᱧ ᱦᱚᱸᱧ ᱪᱟᱞᱟᱣ ᱞᱮᱱ ᱜᱮ ᱯᱩᱸᱜᱤ ᱧᱩ᱾ ᱛᱚ ᱱᱚᱣᱟ ᱠᱚ ᱤᱫᱤ ᱠᱟᱛᱮᱫ ᱟᱯᱮ ᱠᱚᱣᱟᱜ ᱪᱮᱫ ᱚᱯᱤᱱᱤᱭᱚᱱ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱦᱮᱸ, ᱡᱟᱹᱥᱛᱤ ᱯᱩᱸᱜᱤ ᱠᱚ ᱟᱞᱚᱯᱮ ᱧᱩ ᱵᱟᱲᱟᱭᱟ, ᱪᱮᱫᱟᱜ ᱥᱮ ᱤᱧ ᱫᱚ ᱮᱢᱱᱤ ᱜᱤᱧ ᱞᱟᱹᱭᱟᱫ ᱯᱮ ᱛᱟᱦᱮᱱᱟ᱾ ᱵᱟᱹᱠᱤ ᱟᱯᱮ ᱠᱚ ᱚᱯᱤᱱᱤᱭᱚᱱ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾